ᱠᱚ, ᱟᱨ ᱢᱤᱫᱴᱟᱝ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱛᱟᱵᱚᱱ ᱦᱟᱸᱜ ᱯᱷᱟᱭᱱᱟᱞ ᱫᱤᱱ ᱠᱟᱱᱟ, ᱟᱨ ᱱᱚᱰᱮ ᱵᱚ ᱥᱮᱴᱮᱨ ᱟᱠᱟᱱᱟ ᱠᱷᱚᱲᱠᱷᱚᱲᱤ ᱠᱷᱮᱞ ᱯᱚᱲᱤᱭᱟᱹ ᱛᱮ᱾ ᱟᱨ ᱢᱟᱲᱟᱝ ᱫᱷᱟᱣ ᱵᱷᱤᱰᱤᱭᱳ ᱨᱮ ᱛᱟᱦᱮᱱ ᱞᱤᱧ ᱢᱮᱱ ᱞᱮᱫ ᱛᱟᱦᱮᱱ ᱡᱮ ᱴᱟᱭᱤᱢ ᱵᱟᱝ ᱧᱟᱢ ᱠᱟᱱᱟ, ᱯᱷᱟᱭᱱᱟᱞ ᱦᱤᱞᱳᱜ ᱦᱟᱸᱜ ᱛᱟᱵᱚᱱ ᱥᱮᱴᱮᱨᱚᱜᱼᱟ, ᱟᱨ ᱱᱚᱜᱼᱚᱭ ᱱᱤᱛᱚᱜ ᱫᱚ ᱯᱩᱨᱟᱹᱧ ᱥᱮᱴᱮᱨ ᱩᱛᱟᱹᱨ ᱟᱠᱟᱱᱟ ᱛᱟᱵᱚᱱ᱾ ᱟᱨ ᱱᱤᱛᱚᱜ ᱫᱚ ᱢᱮᱱᱟᱜ ᱟᱠᱟᱫ ᱦᱟᱸᱜ ᱛᱟᱵᱚᱱ ଟିକେ ଚାଲି ଆସନ୍ତୁ। ᱜᱮᱰᱮ ᱥᱟᱵ ᱨᱮᱱᱟᱜ ᱱᱟᱦᱟᱜ ᱯᱨᱚᱛᱤᱡᱳᱜᱤᱛᱟ, ᱟᱨ ᱚᱱᱟ ᱠᱚᱜᱮ ᱱᱟᱦᱟᱜ ମୁଁ ଅନୁରୋଧ କରିବି ଅଡିଏନ୍ସ ମାନଙ୍କୁ ସେ ପଡ଼ିଆରୁ ବାହାରକୁ ପଳେଇ ଆସନ୍ତୁ, ଆମେ ᱪᱮᱱᱮᱞ ᱨᱮ ᱛᱟᱵᱚᱱ ᱛᱚᱸᱜᱮ ᱨᱮᱜᱮ ᱛᱟᱦᱮᱱ ᱯᱮ᱾ ନହେଲେ ଆମର ଖେଳ ଆରମ୍ଭ କରିବେ ବୋଲି ଆମ ଆଶିଷ ତରଫରୁ। ᱱᱚᱣᱟ ᱥᱚᱝᱠᱷᱚ ᱦᱮᱢᱵᱨᱚᱢ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱥᱯᱮᱥᱟᱞ ᱵᱷᱚᱞᱮᱱᱴᱤᱭᱟᱨ ᱠᱚ ᱚᱱᱩᱨᱳᱫᱷ ᱠᱚᱨᱤᱵᱩ, ᱡᱟᱞᱚ ᱱᱚᱣᱟ ᱪᱮᱱᱮᱞ ᱨᱮ ᱛᱟᱵᱚᱱ ᱚᱠᱚᱭ ᱠᱚᱯᱮ ᱱᱟᱣᱟ ᱜᱮ ᱠᱷᱟᱱ ᱛᱟᱵᱚᱱ ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱥᱟᱵᱥᱠᱨᱟᱭᱤᱵ ᱫᱚ ᱛᱟᱵᱚᱱ ᱟᱞᱚᱯᱮ ᱦᱤᱲᱤᱧᱟ᱾ ᱢᱟ ᱛᱚᱵᱮ ᱥᱟᱱᱟᱢ ᱠᱚ ᱱᱮᱦᱚᱨ ᱠᱚᱱᱴᱤᱱᱤᱭᱩ ᱛᱟᱵᱚᱱ ᱛᱟᱦᱮᱱ ᱯᱮ ᱱᱚᱣᱟ ᱵᱞᱚᱜ ᱨᱮ᱾ ᱡᱚᱦᱟᱨ ᱜᱮ ᱛᱚᱵᱮ᱾ ᱟᱨ ᱱᱩᱭ ᱱᱟᱦᱟᱜ ᱛᱟᱵᱚᱱ, ᱟᱨ ᱜᱮᱰᱮ ᱯᱩᱨᱟᱹ ᱱᱟᱦᱟᱜ ᱛᱟᱵᱚᱱ ᱩᱰᱟᱹᱣ ᱩᱛᱟᱹᱨ ᱟᱠᱟᱱᱟ᱾ ᱟᱨ ᱴᱷᱤᱠ ᱜᱮᱭᱟ, ᱫᱮᱠᱷᱤᱭᱟ, ᱚᱠᱚᱭ ᱱᱟᱦᱟᱜ ᱠᱚ ᱟᱨ ᱥᱟᱵ ᱟᱠᱟᱫᱮᱭᱟ ᱱᱟᱦᱟᱜ ᱠᱤᱱ, ᱫᱮᱠᱷᱤᱭᱟ᱾ ᱥᱟᱵ ᱠᱮᱫᱟ ᱠᱤᱱ᱾ ᱟᱨ ᱱᱩᱭ ᱱᱟᱦᱟᱜ ᱛᱟᱵᱚᱱ ᱫᱮᱠᱷᱤᱭᱟ, ᱠᱩᱞᱤ ᱧᱚᱜ ᱠᱟᱱᱟ ᱠᱚ, ᱩᱱᱠᱤᱱᱟᱜ ᱧᱩᱛᱩᱢ ᱱᱟᱦᱟᱜ ᱠᱚ ᱠᱩᱞᱤ ᱧᱚᱜ ᱠᱟᱱᱟ ᱡᱮ ᱱᱩᱱᱟᱹᱜ ᱥᱟᱸᱜᱮ᱾ ᱜᱮᱰᱮ ᱥᱟᱵ ᱠᱷᱮᱞᱳᱰ᱾ ᱢᱮᱱᱫᱟᱹᱧ ᱱᱟᱥᱮᱱᱟᱜ ᱠᱟᱹᱴᱤᱡ ᱞᱟᱹᱭ ᱧᱚᱜ ᱵᱤᱱ ᱧᱩᱛᱩᱢ ᱛᱟᱵᱤᱱ᱾ ᱟᱹᱰᱤ ᱱᱟᱯᱟᱭ᱾ ᱜᱮᱰᱮ ᱥᱟᱵ ᱨᱮᱠᱤᱱ ᱫᱟᱲᱮᱭᱟᱜ ᱠᱟᱱᱟ ᱥᱩᱱᱤᱭᱟᱹ ᱢᱩᱨᱢᱩ᱾ ᱦᱳᱭ, ᱟᱫᱚ ᱱᱩᱱᱟᱹᱜ ᱠᱩᱥᱤ ᱵᱤᱱ ᱵᱩᱡᱷᱟᱹᱣ ᱠᱮᱫᱟ ᱥᱮ ᱵᱟᱝ? ᱱᱩᱱᱟᱹᱜ ᱥᱟᱸᱜᱮ ᱦᱚᱲ᱾ ᱟᱫᱚ ᱱᱚᱜᱼᱚᱭ ᱛᱟᱵᱚᱱ ᱱᱩᱠᱤᱱ ᱯᱩᱨᱟᱹ ᱠᱤᱱ ᱥᱟᱵ ᱩᱛᱟᱹᱨ ᱟᱠᱟᱫᱮ ᱱᱟᱦᱟᱜ, ᱟᱫᱚ ᱧᱩᱛᱩᱢ ᱱᱟᱦᱟᱜ ᱠᱤᱱ ᱞᱟᱹᱭ ᱟᱠᱟᱫᱟ᱾ ᱟᱨ ᱱᱚᱜᱼᱚ ᱱᱚᱝᱠᱟ ᱛᱟᱵᱚᱱ᱾ ᱟᱹᱰᱤ ᱱᱟᱯᱟᱭ, ᱜᱮᱰᱮ ᱥᱟᱵ ᱨᱮᱠᱤᱱ ᱫᱟᱲᱮᱭᱟᱜ ᱠᱟᱱᱟ ᱥᱩᱱᱤᱭᱟᱹ ᱢᱩᱨᱢᱩ, ᱟᱹᱛᱩ ᱵᱟᱹᱞᱤᱯᱩᱨᱟᱹ᱾ ᱯᱷᱟᱭᱱᱟᱞ ᱮᱱᱮᱡ ᱱᱟᱦᱟᱜ ᱛᱟᱵᱚᱱ ᱦᱟᱸᱜ ᱫᱮᱠᱷᱟᱣ ᱟᱵᱚᱱᱟ᱾ ᱱᱮᱦᱚᱨ ᱠᱤᱱᱟᱹᱧ ᱯᱩᱲᱤᱭᱟᱹ ᱠᱷᱚᱱ ᱡᱟᱦᱟᱸ ᱛᱤᱱᱟᱹᱜ ᱜᱮ ᱫᱚᱨᱥᱚᱠ ᱠᱚ ᱢᱮᱱᱟᱜ ᱯᱮᱭᱟ, ᱯᱩᱲᱤᱭᱟᱹ ᱠᱷᱚᱱ ᱯᱮ ᱚᱰᱚᱠᱚᱜᱼᱟ ᱱᱤᱛᱚᱜ ᱟᱵᱚᱣᱟᱜ᱾ ᱟᱨ ᱱᱚᱜᱼᱚᱭ ᱱᱟᱦᱟᱜ ᱛᱟᱵᱚᱱ ᱠᱷᱮᱞ ᱯᱩᱨᱟᱹ ᱟᱨᱟᱢᱵᱷᱚ ᱩᱛᱟᱹᱨ ᱠᱟᱱᱟ ᱛᱟᱵᱚᱱ᱾ ᱟᱨ ᱱᱩᱠᱤᱱ ᱫᱚ ᱱᱟᱦᱟᱜ ᱠᱤᱱ ᱦᱩᱭᱩᱜ ᱠᱟᱱᱟ ᱛᱟᱵᱚᱱ ᱱᱟᱦᱟᱜ ᱠᱷᱚᱨᱠᱷᱚᱨᱤ ᱵᱷᱟᱨᱥᱮᱥ MBFC ᱰᱷᱮᱠᱷᱟᱨᱟ ᱱᱟᱦᱟᱜ ᱛᱟᱵᱚᱱ, ᱟᱨᱟᱜ ᱠᱚᱫᱚ ᱱᱟᱦᱟᱜ ᱛᱟᱵᱚᱱ᱾ ᱢᱟ ᱛᱚᱵᱮ ᱱᱩᱠᱤᱱ ᱯᱩᱨᱟᱹ ᱡᱳᱨᱫᱟᱨ ᱛᱟᱵᱚᱱ ᱪᱟᱹᱞᱩ ᱟᱠᱟᱱᱟ᱾ ᱟᱹᱰᱤ ᱱᱟᱯᱟᱭ ᱱᱤᱛᱚᱜ ᱦᱚᱸ ᱫᱷᱟᱱᱟ ᱫᱷᱟᱱ᱾ ᱟᱹᱰᱤ ᱱᱟᱯᱟᱭ ᱠᱮᱨᱤ ᱠᱮᱨᱤ ᱠᱤᱱ ᱤᱫᱤᱭᱟᱠᱟᱫᱼᱟ᱾ ᱧᱮᱞ ᱫᱟᱲᱮᱭᱟᱜ ᱠᱟᱱᱟ ᱵᱚᱞ ᱵᱚᱞᱚᱜ ᱠᱟᱱᱟ᱾ ᱟᱹᱰᱤ ᱱᱟᱯᱟᱭ ᱠᱤᱱ ᱥᱚᱴ ᱞᱮᱫ ᱛᱟᱦᱮᱸᱫ, ᱠᱤᱱᱛᱩ ᱚᱱᱟ ᱵᱚᱞ ᱜᱳᱞ ᱨᱮ ᱯᱚᱨᱤᱱᱚᱛ ᱟᱠᱟᱱᱟ᱾ ᱱᱤᱛᱚᱜ 1-0 ᱜᱳᱞ ᱢᱟᱲᱟᱝ ᱨᱮ ᱢᱮᱱᱟᱜ ᱠᱤᱱᱟ MBFC Dhenkanal, 1-0 ᱜᱳᱞ ᱛᱟᱭᱱᱚᱢ ᱨᱮ ᱢᱮᱱᱟᱜ ᱠᱤᱱᱟ ᱠᱷᱚᱨᱠᱷᱚᱨᱤ᱾ ᱟᱨ ᱱᱚᱜᱼᱚᱭ ᱱᱟᱦᱟᱜ ᱛᱟᱵᱚᱱ ᱱᱤᱛᱚᱜ ᱫᱚ ᱧᱤᱫᱟᱹ ᱜᱚᱫ ᱮᱱᱟ ᱱᱟᱦᱟᱜ ᱛᱟᱵᱚᱱ, ᱟᱨ ᱛᱮᱦᱮᱧ ᱱᱟᱦᱟᱜ ᱛᱟᱵᱚᱱ ᱱᱟᱭᱤᱴ ᱯᱨᱳᱜᱨᱟᱢ ᱱᱟᱦᱟᱜ ᱢᱮᱱᱟᱜ ᱟᱠᱟᱫᱟ᱾ ᱨᱚᱧᱡᱚᱱ ᱵᱷᱟᱭ, ᱮᱱᱟᱝ ᱠᱷᱚᱱᱤᱧ ᱱᱮᱦᱚᱨᱮᱫ ᱵᱤᱱᱟ, ᱱᱚᱰᱮ ᱦᱮᱡ ᱠᱟᱛᱮ ᱚᱱᱠᱟᱧ ᱵᱩᱡᱷᱟᱹᱣᱮᱫᱼᱟ᱾ ᱱᱤᱛᱚᱜ ᱱᱟᱦᱟᱜ ᱡᱟᱦᱟᱸ ᱠᱚ ᱢᱮᱱᱟ ᱨᱟᱹᱥᱠᱟᱹ ᱧᱚᱜᱚᱜᱼᱟ ᱱᱟᱦᱟᱜ ᱵᱚ, ᱞᱟᱜᱽᱬᱮ ᱮᱱᱮᱡ ᱦᱩᱭᱩᱜᱼᱟ ᱪᱮ ᱰᱤᱥᱠᱳ ᱞᱟᱜᱽᱬᱮ ᱦᱩᱭᱩᱜᱼᱟ? ᱚᱱᱟ ᱜᱮᱛᱚ ᱤᱧ ᱵᱟᱹᱧ ᱴᱷᱤᱠᱟᱹ ᱫᱟᱲᱮᱭᱟᱜ ᱠᱟᱱᱟ᱾ ᱪᱮᱫ ᱱᱟᱦᱟᱜ ᱦᱩᱭᱩᱜᱼᱟ? ᱚᱱᱟ ᱛᱮᱜᱤᱧ ᱢᱮᱱᱟ, ᱱᱮᱛᱟᱨ ᱚᱞᱚᱜ ᱠᱩᱲᱤ ᱥᱟᱡᱟᱣ ᱠᱚᱫᱚ ᱥᱮᱱᱮᱡ ᱥᱮᱱᱮᱡ, ᱠᱤᱱᱛᱩ ᱜᱟᱱᱟ ᱠᱚ ᱪᱮ ᱵᱟᱝᱟ ᱫᱚᱝ ᱞᱟᱜᱽᱬᱮ ᱮᱱᱮᱡ᱾ ᱧᱮᱞ ᱫᱟᱲᱮᱭᱟᱜᱼᱟ ᱵᱚ, 40 ᱴᱟᱠᱟ ᱴᱤᱠᱤᱴ ᱠᱟᱛᱮᱫ᱾ ᱟᱨ ᱢᱟ ᱛᱚᱵᱮ ᱵᱤᱞᱠᱩᱞ ᱠᱟᱹᱱᱦᱩ ᱵᱟᱹᱵᱩ᱾ ᱱᱚᱣᱟ ᱥᱚᱝᱠᱷᱟ ᱦᱮᱢᱵᱨᱚᱢ ᱟᱹᱰᱤ ᱨᱟᱹᱥᱠᱟᱹ ᱱᱤᱛᱚᱜ ᱦᱚᱸᱵᱚ ᱮᱱᱮᱡᱼᱟ, ᱚᱱᱠᱟᱧ ᱵᱩᱡᱷᱟᱹᱣᱮᱫᱼᱟ ᱤᱧ ᱢᱟ᱾ ᱥᱟᱹᱜᱩᱱ ᱫᱟᱨᱟᱢ᱾ ᱟᱨ ᱱᱤᱛᱚᱜ ᱱᱟᱦᱟᱜ ᱛᱚ ᱧᱤᱫᱟᱹ ᱟᱨ ᱠᱤᱪᱷᱤ ᱱᱤᱛᱚᱜ ᱫᱚ ᱵᱤᱫᱟᱹᱭ ᱵᱚ ᱫᱚᱨᱥᱚᱠ ᱠᱚ ᱯᱷᱳᱱ ᱛᱮᱠᱚ ᱢᱮᱱᱮᱫᱼᱟ ᱠᱚ, ᱢᱟ ᱛᱚᱵᱮ᱾ ᱢᱟᱦᱚᱞ ᱵᱟᱝ ᱵᱩᱡᱷᱟᱹᱜ ᱠᱟᱱᱟ᱾ ᱱᱚᱰᱮ ᱜᱮ ᱱᱚᱣᱟ ᱵᱷᱤᱰᱤᱭᱳ ᱫᱚᱵᱚ ᱢᱩᱪᱟᱹᱫᱟ᱾ ᱢᱟᱦᱚᱞ ᱵᱟᱠᱷᱨᱟ ᱡᱚᱛᱚ ᱦᱚᱲᱟᱜ ᱥᱟᱯᱟᱴ ᱫᱚᱨᱠᱟᱨ ᱠᱟᱱᱟ᱾ ᱚᱱᱟ ᱢᱮᱱᱛᱮ ᱟᱨᱫᱟᱥ ᱛᱟᱦᱮᱱᱟ ᱢᱟᱹᱭ ᱠᱚ ᱫᱟᱹᱭ ᱠᱚ᱾